ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱮ ᱵᱟᱦᱟ ᱜᱟᱞᱟᱝ ᱥᱩᱨᱩᱨᱮ ᱛᱟᱵᱤᱱ ᱞᱟᱹᱴᱩᱢ ᱜᱟᱢᱪᱷᱟ ᱜᱚᱨᱮ᱾ ᱱᱮ ᱵᱟᱦᱟ ᱜᱟᱞᱟᱝ ᱥᱩᱨᱩᱨᱮ ᱛᱟᱵᱤᱱ ᱞᱟᱹᱴᱩᱢ ᱜᱟᱢᱪᱷᱟ ᱜᱚᱨᱮ᱾ ᱫᱟᱭᱟ ᱜᱮᱵᱤᱱ ᱥᱮᱨᱮᱧ ᱯᱮᱲᱟ ᱢᱟᱹᱭ ᱟᱹᱛᱩ ᱵᱟᱵᱤᱱ ᱞᱟᱹᱭ᱾ ᱫᱟᱭᱟ ᱜᱮᱵᱤᱱ ᱥᱮᱨᱮᱧ ᱯᱮᱲᱟ ᱢᱟᱹᱭ ᱟᱹᱛᱩ ᱵᱟᱵᱤᱱ ᱞᱟᱹᱭ᱾ ᱵᱟᱦᱟ ᱜᱟᱞᱟᱝ ᱥᱩᱨᱩᱨᱮ ᱛᱟᱵᱤᱱ ᱞᱟᱹᱴᱩᱢ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱱᱤᱣᱡᱤᱞᱮᱱᱰ ᱨᱮᱠᱚ ᱛᱷᱟᱢ ᱜᱟᱹᱲᱤ ᱟᱠᱟᱱ ᱯᱨᱚᱵᱟᱥᱤ ᱵᱷᱟᱨᱚᱛᱤᱭᱚ ᱠᱚᱫᱚ ᱵᱟᱱᱟᱨ ᱫᱤᱥᱚᱢ ᱨᱟᱹᱥᱤᱭᱟᱹ ᱨᱮᱱ ᱞᱟᱹᱠᱛᱤᱭᱟᱱ ᱢᱩᱛᱩᱞ ᱠᱷᱩᱱᱴᱤ᱾ ᱚᱠᱞᱮᱱᱰ ᱨᱮ ᱛᱮᱦᱮᱧ ᱯᱨᱚᱵᱟᱥᱤ ᱵᱷᱟᱨᱚᱛᱤᱭᱚ ᱠᱚᱣᱟᱜ ᱢᱤᱫ ᱟᱠᱷᱲᱟ ᱨᱮ ᱥᱮᱞᱮᱫ ᱠᱟᱛᱮ ᱩᱱᱤ ᱫᱚᱭ ᱢᱮᱱ ᱠᱮᱫᱟ, ᱵᱷᱟᱨᱚᱛ ᱱᱤᱣᱡᱤᱞᱮᱱᱰ ᱨᱮᱭᱟᱜ ᱥᱟᱹᱜᱟᱹᱭ ᱫᱚ ᱥᱟᱫᱷᱟᱨᱚᱱ ᱜᱚᱱᱚᱝ ᱟᱱ, ᱟᱭᱢᱟ ᱫᱤᱱ ᱛᱟᱦᱮᱱ ᱜᱟᱯᱟᱛᱮ ᱟᱨ ᱱᱟᱯᱟᱭ ᱟᱜᱟᱢ ᱫᱤᱥᱟᱹ ᱛᱚᱞ ᱟᱠᱟᱱᱟ᱾ ᱵᱟᱱᱟᱨ ᱫᱤᱥᱚᱢ ᱜᱮ ᱨᱟᱹᱥᱤᱭᱟᱹ ᱜᱟᱛᱮ ᱫᱚ ᱱᱟᱣᱟ ᱞᱟᱯᱷᱟᱝ ᱨᱮ ᱥᱮᱴᱮᱨᱚᱜ ᱞᱟᱹᱜᱤᱫ ᱠᱤᱨᱭᱟᱹ ᱠᱤᱱ ᱟᱛᱟᱝ ᱟᱠᱟᱫᱟ ᱢᱮᱱᱛᱮ ᱩᱱᱤ ᱫᱚᱭ ᱢᱮᱱ ᱠᱮᱫᱟ᱾ ᱱᱤᱣᱡᱤᱞᱮᱱᱰ ᱨᱤᱱᱤᱡ ᱢᱟᱨᱟᱝ ᱢᱚᱱᱛᱨᱤ ᱠᱨᱤᱥᱴᱳᱯᱷᱟᱨ ᱞᱟᱠᱥᱟᱱ ᱟᱨ ᱚᱱᱟ ᱫᱤᱥᱚᱢ ᱨᱮᱱ ᱥᱚᱨᱠᱟᱨᱤ ᱟᱹᱢᱟᱹᱞᱤᱭᱟᱹ ᱟᱠᱷᱲᱟ ᱨᱮ ᱛᱟᱦᱮᱱ ᱞᱟᱹᱜᱤᱫ ᱥᱟᱭ ᱥᱟᱭ ᱮ ᱥᱟᱨᱦᱟᱣ ᱠᱮᱫ ᱠᱚᱣᱟ ᱢᱟᱱᱚᱛᱟᱱ ᱢᱳᱫᱤ ᱫᱚ᱾ ᱯᱨᱚᱵᱟᱥᱤ ᱵᱷᱟᱨᱚᱛᱤᱭᱚ 10,000 ᱠᱷᱚᱱ ᱦᱚᱸ ᱰᱷᱮᱨ ᱥᱚᱦᱮᱫ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱡᱚᱜᱚ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱢᱮᱱ ᱟᱠᱟᱫᱟᱭ, ᱢᱟᱱᱣᱟᱨᱤ ᱵᱮᱵᱚᱥᱛᱷᱟ ᱨᱮ ᱡᱩᱫᱟᱹ ᱡᱩᱫᱟᱹ ᱢᱚᱛ ᱛᱟᱦᱮᱱ ᱫᱚ ᱥᱟᱹᱵᱷᱤᱠ ᱠᱟᱱᱟ, ᱢᱮᱱᱠᱷᱟᱱ ᱦᱚᱠ ᱦᱤᱛ ᱥᱮ ᱥᱚᱝᱵᱤᱫᱷᱟᱱ ᱟᱨ ᱢᱟᱱᱣᱟ ᱩᱯᱠᱟᱹᱨ ᱜᱮ ᱚᱸᱰᱮ ᱫᱚ ᱡᱟᱹᱥᱛᱤ ᱢᱚᱦᱚᱛ ᱮ ᱧᱟᱢᱟ᱾ ᱜᱚᱭᱟ ᱨᱮ 18 ᱵᱤᱦᱟᱨ ᱵᱤᱫᱷᱟᱱ ᱥᱚᱵᱷᱟ ᱨᱮᱱ ᱥᱚᱦᱮᱫ ᱠᱚᱣᱟᱜ ᱵᱟᱨᱥᱤᱧᱟᱜ ᱟᱪᱮᱛ ᱠᱟᱹᱢᱤ ᱦᱚᱨᱟ ᱩᱰᱷᱟᱹᱣ ᱥᱟᱹᱜᱩᱱ ᱠᱟᱛᱮ ᱩᱱᱤ ᱫᱚᱭ ᱢᱮᱱ ᱠᱮᱫᱟ, ᱱᱚᱝᱠᱟᱱ ᱠᱟᱹᱢᱤ ᱦᱚᱨᱟ ᱫᱚ ᱵᱤᱫᱷᱟᱭᱚᱠ ᱠᱚᱣᱟᱜ ᱟᱺᱜᱤᱵᱷᱟᱨ ᱤᱫᱤ ᱠᱟᱛᱮ ᱵᱟᱲᱟᱭ ᱦᱚᱪᱚ ᱨᱮ ᱟᱨ ᱢᱟᱱᱣᱟᱨᱤ ᱟᱱᱟᱜ ᱜᱟᱶᱛᱟ ᱫᱚᱲᱦᱚᱭ ᱨᱮ ᱜᱚᱲᱚᱭ ᱮᱢᱟ᱾ ᱛᱟᱞᱢᱟ ᱥᱚᱨᱠᱟᱨ ᱫᱚ ᱨᱮᱥᱚᱱ ᱰᱤᱞᱟᱨ ᱠᱚᱣᱟᱜ ᱠᱚᱢᱤᱥᱚᱱ ᱮ ᱵᱟᱲᱦᱟᱣ ᱟᱠᱟᱫᱟ᱾ ᱛᱟᱞᱢᱟ ᱡᱚᱢᱟᱜ ᱢᱚᱱᱛᱨᱚᱠ ᱥᱮ ᱠᱷᱟᱫᱽᱫᱚ ᱢᱚᱱᱛᱨᱚᱠ ᱠᱷᱚᱱ ᱰᱷᱟᱹᱨᱣᱟᱹᱜ ᱡᱟᱹᱨᱤ ᱛᱟᱞᱟᱛᱮ ᱯᱟᱨᱚᱢᱮᱱ 1 ᱮᱯᱨᱤᱞ ᱠᱷᱚᱱ ᱱᱚᱣᱟ ᱯᱚᱱᱚᱛ ᱥᱟᱶ ᱮᱴᱟᱜ ᱯᱚᱱᱚᱛ ᱨᱮᱱ ᱨᱮᱥᱚᱱ ᱰᱤᱞᱟᱨ ᱠᱚᱦᱚᱸ ᱠᱤᱱᱴᱚᱞ ᱯᱤᱪᱷᱤ ᱡᱚᱢ ᱧᱩ ᱚᱱ ᱟᱱᱟᱡᱽ ᱥᱮ 10 ᱴᱟᱠᱟ ᱠᱟᱛᱮ ᱵᱟᱹᱲᱛᱤ ᱠᱚᱢᱤᱥᱚᱱ ᱠᱚ ᱧᱟᱢᱟ ᱢᱮᱱᱛᱮ ᱡᱚᱢᱟᱜ ᱥᱟᱶ ᱥᱟᱨᱵᱷᱟᱨ ᱫᱚᱯᱛᱚᱨ ᱰᱚᱜᱚᱨ ᱨᱮ ᱵᱟᱲᱟᱭ ᱟᱠᱟᱱᱟ᱾ ᱢᱮᱱ ᱛᱚᱨᱟ ᱞᱮᱠ ᱠᱟᱱᱟ, ᱱᱮ ᱜᱷᱟᱹᱲᱤᱠ ᱨᱮᱥᱚᱱ ᱰᱤᱞᱟᱨ ᱠᱚᱫᱚ ᱠᱤᱱᱴᱚᱞ ᱯᱤᱪᱷᱤ ᱡᱚᱢᱟᱜ ᱨᱮ 95 ᱴᱟᱠᱟ ᱠᱟᱛᱮ ᱠᱚᱢᱤᱥᱚᱱ ᱠᱚ ᱧᱟᱢᱮᱫ ᱛᱟᱦᱮᱱ᱾ ᱛᱮᱦᱮᱧ ᱫᱚ ᱡᱮᱜᱮᱛ ᱦᱚᱲ ᱞᱮᱠᱷᱟ ᱢᱟᱦᱟ᱾ ᱵᱟᱹᱪᱷᱨᱤ 11 ᱡᱩᱞᱟᱭ ᱡᱮᱜᱮᱫ ᱦᱚᱲ ᱞᱮᱠᱷᱟ ᱢᱟᱦᱟ ᱯᱟᱞᱟᱜᱼᱟ᱾ ᱜᱷᱟᱨᱚᱸᱡᱽ ᱯᱟᱱᱛᱷᱟ, ᱡᱟᱱᱟᱝ ᱵᱟᱨᱟᱵᱟᱨᱤ, ᱜᱚᱜᱚ ᱦᱚᱲᱢᱚ ᱥᱟᱶᱦᱟᱨ, ᱨᱮᱸᱜᱮᱡ ᱱᱟᱪᱟᱨ ᱞᱮᱠᱟᱱ ᱟᱱᱟᱴ ᱟᱨ ᱢᱟᱱᱣᱟ ᱟᱹᱭᱫᱟᱹᱨ ᱞᱮᱠᱟᱱᱟᱜ ᱟᱭᱢᱟ ᱥᱟᱛᱟᱢ ᱫᱤᱥᱟᱹ ᱢᱟᱱᱣᱟ ᱠᱚ ᱛᱟᱞᱟᱨᱮ ᱪᱮᱸᱜᱷᱟᱣᱱᱟ ᱯᱟᱥᱱᱟᱣ ᱤᱫᱤ ᱠᱟᱛᱮ ᱢᱟᱦᱟ ᱢᱟᱹᱦᱤᱛ ᱯᱟᱞᱟᱣ ᱨᱮᱭᱟᱜ ᱡᱚᱥ ᱠᱟᱱᱟ᱾ 1948 ᱥᱟᱹᱦᱤᱛ ᱨᱮ ᱫᱤᱥᱚᱢ ᱢᱟᱦᱟᱞ ᱩᱛᱱᱟᱹᱣ ᱠᱟᱹᱢᱤᱦᱚᱨᱟ, UNDP, United Nation Development Programme, 11 ᱡᱩᱞᱟᱭ ᱫᱚ ᱡᱮᱜᱮᱫ ᱦᱚᱲ ᱞᱮᱠᱷᱟ ᱢᱟᱦᱟ ᱞᱮᱠᱟᱛᱮ ᱪᱷᱟᱹᱴᱭᱟᱹᱨ ᱟᱠᱟᱫᱟᱭ᱾ ᱱᱮᱥᱟᱜ ᱦᱚᱲ ᱞᱮᱠᱷᱟ ᱢᱟᱦᱟ ᱨᱮᱭᱟᱜ ᱟᱥᱚᱞ ᱵᱷᱟᱵᱽᱱᱟ ᱫᱚ ᱱᱤᱛᱚᱜᱟᱜ ᱟᱨ ᱟᱜᱟᱢ ᱨᱮᱭᱟᱜ ᱡᱚᱥ ᱛᱮ ᱡᱩᱣᱟᱹᱱ ᱥᱚᱢᱟᱡᱟᱜ ᱟᱥᱟ ᱟᱨ ᱨᱟᱹᱥᱠᱟᱹ ᱯᱩᱨᱟᱹᱣ᱾ ᱟᱨᱦᱚᱸ ᱵᱟᱨᱩᱭᱯᱩᱨ ᱥᱮᱱ ᱠᱟᱛᱮ ᱛᱮᱦᱮᱧ ᱱᱟᱦᱟᱪᱟᱨ ᱦᱚᱪᱚ ᱟᱠᱟᱱᱤᱡᱟᱜ ᱚᱲᱟᱜ ᱨᱮ ᱜᱷᱟᱨᱚᱸᱡᱽ ᱨᱮᱱ ᱦᱚᱲ ᱥᱟᱶ ᱮ ᱜᱟᱞᱢᱟᱨᱟᱣ ᱠᱮᱫᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ᱾ ᱚᱱᱟ ᱱᱤᱨᱜᱷᱤᱱ ᱜᱷᱚᱴᱚᱱ ᱛᱩᱱᱠᱷᱤ ᱛᱚᱞᱟᱥ ᱨᱮ ᱱᱟᱦᱟᱪᱟᱨ ᱦᱚᱪᱚ ᱟᱠᱟᱱᱤᱡᱟᱜ ᱜᱷᱟᱨᱚᱸᱡᱽ ᱡᱮ ᱵᱷᱟᱵᱽ ᱛᱮ ᱜᱚᱲᱚ ᱠᱚ ᱮᱢ ᱮᱫᱟ, ᱚᱱᱟ ᱫᱚ ᱥᱟᱨᱦᱟᱣ ᱟᱱᱟᱜ ᱠᱟᱱᱟ ᱢᱮᱱᱛᱮ ᱢᱩᱠᱷᱭᱚᱢᱚᱱᱛᱨᱤ ᱫᱚᱭ ᱢᱮᱱ ᱟᱠᱟᱫᱟ᱾ ᱥᱚᱡᱷᱮ ᱢᱩᱠᱷᱭᱚᱢᱚᱱᱛᱨᱤ ᱦᱟᱜ ᱱᱚᱡᱚᱨᱫᱟᱨᱤ ᱛᱟᱞᱟᱛᱮ ᱜᱷᱚᱴᱚᱱ ᱨᱮᱭᱟᱜ ᱛᱩᱱᱠᱷᱤ ᱛᱚᱞᱟᱥ ᱦᱩᱭᱩᱜᱚᱜᱼᱟ ᱢᱮᱱᱛᱮ ᱥᱩᱵᱮᱱᱫᱩ ᱚᱫᱷᱤᱠᱟᱨᱤ ᱢᱮᱱ ᱟᱠᱟᱫᱟᱭ᱾ ᱩᱱᱠᱩ ᱜᱷᱟᱨᱚᱸᱡᱟᱜ ᱫᱟᱹᱵᱤ ᱞᱮᱠᱟ ᱛᱮᱜᱮ ᱚᱱᱟ ᱴᱚᱴᱷᱟ ᱨᱮ ᱢᱤᱫ ᱯᱩᱞᱤᱥ ᱯᱷᱟᱸᱰᱤ ᱩᱰᱷᱟᱹᱣ ᱥᱟᱹᱜᱩᱱ ᱠᱮᱫᱟᱭ ᱢᱩᱠᱷᱭᱚᱢᱚᱱᱛᱨᱤ᱾ ᱫᱤᱥᱩᱣᱟᱹ ᱫᱟᱞ ᱛᱮ ᱜᱚᱡ ᱟᱠᱟᱱ ᱤᱱᱫᱨᱚᱡᱤᱛ ᱢᱚᱱᱰᱚᱞᱟᱜ ᱚᱲᱟᱜ ᱦᱚᱸᱭ ᱥᱮᱱ ᱮᱱᱟ᱾ ᱤᱱᱫᱨᱚᱡᱤᱛ ᱟᱡ ᱫᱟᱫᱟᱣᱟᱜ ᱛᱤᱨᱮ ᱥᱚᱨᱠᱟᱨᱤ ᱪᱟᱹᱠᱨᱤ ᱨᱮᱭᱟᱜ ᱮᱯᱚᱭᱮᱱᱴᱢᱮᱱᱴ ᱞᱮᱴᱟᱨ ᱦᱚᱸᱭ ᱪᱟᱞ ᱟᱫᱮᱭᱟ ᱢᱩᱠᱷᱭᱚᱢᱚᱱᱛᱨᱤ ᱫᱚ᱾ ᱱᱚᱛᱮ ᱵᱟᱨᱩᱭᱯᱩᱨ ᱨᱮ ᱜᱚᱡ ᱨᱟᱹᱯᱩᱫ, ᱪᱷᱤᱛᱤᱵᱤᱛᱤ ᱟᱨ ᱥᱮᱸᱜᱮᱞ ᱡᱩᱲᱤ ᱢᱟᱢᱞᱟ ᱨᱮ ᱟᱨᱦᱚᱸ ᱯᱮ ᱡᱚᱱᱟ ᱠᱚ ᱜᱨᱮᱯᱛᱟᱨ ᱟᱠᱟᱫ ᱠᱚᱣᱟ ᱯᱩᱞᱤᱥ᱾ ᱱᱩᱠᱩ ᱜᱷᱟᱞᱚᱜ ᱢᱟᱢᱞᱟ ᱨᱮ ᱜᱩᱴ ᱜᱨᱮᱯᱛᱟᱨ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ ᱛᱤᱸᱜᱩᱭᱮᱱᱟ 38᱾ ᱟᱭᱩᱥᱢᱟᱱ ᱵᱷᱟᱨᱚᱛ ᱯᱟᱱᱛᱷᱟ ᱨᱮ ᱵᱟᱝᱠᱚ ᱡᱚᱲᱟᱣ ᱟᱠᱟᱱ ᱱᱟᱜᱟᱨᱤᱭᱟᱹ ᱠᱚ ᱞᱟᱹᱜᱤᱫ ᱢᱩᱠᱷᱭᱚᱢᱚᱱᱛᱨᱤ ᱥᱟᱥᱛᱷᱚ ᱵᱤᱢᱟ ᱠᱩᱨᱩᱢᱩᱴᱩ ᱛᱮ 5 ᱞᱟᱠᱷ ᱴᱟᱠᱟ ᱦᱟᱹᱵᱤᱡ ᱵᱤᱢᱟ ᱥᱩᱵᱤᱫᱷᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ᱾ ᱦᱚᱞᱟ ᱢᱩᱨᱥᱤᱫᱟᱵᱟᱫᱽ ᱨᱮᱭᱟᱜ ᱨᱮᱡᱤᱱᱚᱜᱚᱨ ᱨᱮ ᱦᱩᱭᱮᱱ ᱥᱚᱵᱷᱟ ᱠᱷᱚᱱ ᱢᱩᱠᱷᱭᱚᱢᱚᱱᱛᱨᱤᱭᱟᱜ ᱱᱚᱣᱟ ᱪᱷᱟᱹᱴᱭᱟᱹᱨ ᱠᱷᱟᱹᱛᱤᱨ ᱨᱟᱹᱥᱠᱟᱹ ᱮᱱᱟ ᱠᱚ ᱟᱭᱢᱟ ᱜᱷᱟᱨᱚᱸᱡᱽ᱾ ᱢᱮᱴᱨᱳ ᱨᱮᱞᱟᱜ ᱠᱟᱹᱢᱤ ᱠᱷᱟᱹᱛᱤᱨ ᱯᱷᱞᱟᱭᱳᱵᱷᱟᱨ ᱵᱨᱤᱡᱽ ᱦᱚᱞᱟ ᱧᱤᱫᱟᱹ 8 ᱴᱟᱲᱟᱝ ᱠᱷᱚᱱ ᱵᱚᱱᱫᱚ ᱟᱠᱟᱱᱟ᱾ ᱚᱛᱮ ᱢᱟᱦᱟ 13 ᱡᱩᱞᱟᱭ ᱥᱮᱛᱟᱜ 8 ᱴᱟᱲᱟᱝ ᱦᱟᱹᱵᱤᱡ ᱚᱱᱟ ᱵᱚᱱᱫᱚ ᱛᱟᱦᱮᱱᱟ ᱢᱮᱱᱛᱮ ᱯᱩᱞᱤᱥ ᱯᱟᱦᱴᱟ ᱠᱷᱚᱱ ᱛᱷᱩᱛᱤ ᱛᱟᱞᱟᱛᱮ ᱵᱟᱲᱟᱭ ᱧᱟᱢ ᱟᱠᱟᱱᱟ᱾ ᱩᱛᱛᱚᱨ ᱱᱟᱠᱷᱟ ᱜᱟᱹᱰᱤ ᱠᱚᱫᱚ ᱱᱚᱣᱟ ᱚᱠᱛᱚ ᱨᱮ ᱵᱮᱞᱮᱜᱷᱟᱴᱟ ᱢᱮᱱ ᱨᱳᱰ ᱟᱨ EM bypass crossing ᱥᱮᱫ ᱛᱮ ᱪᱟᱞᱟᱜᱼᱟ ᱢᱮᱱᱛᱮ ᱠᱳᱞᱠᱟᱛᱟ ᱯᱩᱞᱤᱥ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱡᱮᱜᱮᱛ ᱠᱟᱯ ᱯᱷᱩᱴᱵᱚᱞ ᱨᱮ ᱥᱯᱮᱱ ᱫᱚ ᱥᱮᱢᱤᱯᱷᱟᱭᱱᱟᱞ ᱨᱮ ᱨᱟᱠᱟᱵ ᱟᱠᱟᱱᱟ᱾ ᱫᱚᱥᱟᱨ ᱠᱣᱟᱴᱟᱨ ᱯᱷᱟᱭᱱᱟᱞ ᱢᱮᱪ ᱨᱮ ᱦᱚᱞᱟ ᱧᱤᱫᱟᱹ ᱥᱯᱮᱱ ᱫᱚ ᱵᱮᱞᱡᱤᱭᱟᱢ 2-1 ᱜᱳᱞ ᱛᱮᱭ ᱦᱟᱨᱟᱣ ᱠᱮᱫᱮᱭᱟ᱾ ᱥᱮᱢᱤᱯᱷᱟᱭᱱᱟᱞ ᱨᱮ ᱥᱯᱮᱱ ᱫᱚ ᱯᱷᱨᱟᱱᱥ ᱵᱤᱨᱩᱫᱽ ᱨᱮᱭ ᱠᱷᱮᱞᱟ᱾ ᱱᱚᱛᱮ ᱛᱮᱦᱮᱧ ᱛᱮᱥᱟᱨ ᱠᱣᱟᱴᱟᱨ ᱯᱷᱟᱭᱱᱟᱞ ᱨᱮ ᱱᱚᱨᱣᱮ ᱟᱨ ᱤᱝᱞᱮᱱᱰ ᱠᱤᱱ ᱥᱟᱢᱟᱝ ᱫᱟᱯᱨᱟᱢᱚᱜᱼᱟ᱾ ᱢᱟᱭᱟᱢᱤ ᱥᱴᱮᱰᱤᱭᱟᱢ ᱨᱮ ᱠᱷᱮᱞ ᱫᱚ ᱮᱦᱚᱵᱚᱜᱼᱟ ᱵᱷᱟᱨᱚᱛ ᱨᱮᱭᱟᱜ ᱚᱠᱛᱚ ᱞᱮᱠᱟᱛᱮ ᱧᱤᱫᱟᱹ 2 ᱴᱟᱲᱟᱝ 30 ᱴᱤᱲᱤᱡ ᱨᱮ᱾ ᱢᱚᱬᱮ ᱢᱮᱪ ᱨᱮᱭᱟᱜ T20 cricket series ᱨᱮᱭᱟᱜ ᱢᱩᱪᱟᱹᱫ ᱠᱷᱮᱞ ᱨᱮ ᱛᱮᱦᱮᱧ ᱵᱷᱟᱨᱚᱛ ᱟᱨ ᱤᱝᱞᱮᱱᱰ ᱠᱤᱱ ᱥᱟᱢᱟᱝ ᱫᱟᱯᱨᱟᱢᱚᱜᱼᱟ᱾ ᱥᱟᱣᱫᱟᱢᱯᱴᱚᱱ ᱨᱮᱱᱟᱜ ᱭᱩᱴᱤᱞᱤᱴᱟ ᱵᱳᱞ ᱨᱮ ᱢᱮᱪ ᱫᱚ ᱮᱦᱚᱵᱚᱜᱼᱟ ᱵᱷᱟᱨᱚᱛ ᱨᱮᱭᱟᱜ ᱚᱠᱛᱚ ᱞᱮᱠᱟᱛᱮ ᱥᱤᱸᱜᱟᱹᱲ 7 ᱴᱟᱲᱟᱝ᱾ ᱤᱝᱞᱮᱱᱰ ᱫᱚ 3-0 ᱛᱮᱭ ᱞᱟᱦᱟ ᱟᱠᱟᱱ ᱛᱮ ᱥᱤᱨᱤᱡᱽ ᱨᱮ ᱡᱤᱛᱠᱟᱹᱨ ᱟᱠᱟᱱ ᱞᱮᱠᱟᱜᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱷᱩᱞᱢᱩᱱᱤ ᱴᱩᱰᱩ ᱟᱨ ᱜᱳᱣᱨᱤ ᱢᱟᱹᱡᱷᱤ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱯᱷᱩᱞᱢᱩᱱᱤ ᱴᱩᱰᱩ ᱟᱨ ᱜᱳᱣᱨᱤ ᱢᱟᱹᱡᱷᱤ᱾ ᱱᱤᱛᱚᱜ ᱫᱚ ᱠᱩᱯᱩᱞᱤ ᱨᱚᱯᱚᱲ᱾ ᱵᱟᱹᱰᱚᱜ ᱠᱟᱱ ᱦᱚᱲ ᱞᱮᱠᱷᱟ ᱫᱚ ᱵᱚᱛᱚᱨᱟᱱᱟᱜ ᱠᱟᱱᱟ᱾ ᱱᱤᱭᱟᱹ ᱵᱟᱵᱚᱛ ᱛᱮ ᱱᱤᱛ ᱫᱚ ᱟᱸᱡᱚᱢ ᱯᱮ ᱢᱟᱭᱟ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱵᱟᱹᱰᱚᱜ ᱠᱟᱱ ᱦᱚᱲ ᱞᱮᱠᱷᱟ ᱫᱚ ᱵᱚᱛᱚᱨᱟᱱᱟᱜ ᱠᱟᱱᱟ᱾ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱢᱟᱭᱟ ᱢᱟᱱᱰᱤ᱾ ᱢᱟᱱᱚᱛᱤᱭᱟᱹ ᱢᱟᱱᱰᱤ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱢᱟᱱᱚᱛᱤᱭᱟᱹ ᱢᱟᱱᱰᱤ, ᱥᱟᱱᱟᱢ ᱠᱚᱜᱮ ᱵᱚᱱ ᱵᱟᱰᱟᱭᱟ, ᱦᱚᱸᱜᱼᱚᱭ ᱢᱟᱹᱱᱢᱤ ᱵᱟᱹᱰ ᱵᱟᱲᱦᱟᱣ ᱤᱫᱤᱜ ᱠᱟᱱᱟ᱾ ᱧᱮᱞ ᱧᱮᱞ ᱛᱮ ᱵᱷᱟᱨᱚᱛ ᱫᱤᱥᱚᱢ ᱨᱮ 125 ᱠᱳᱴᱤ ᱦᱚᱲ ᱞᱮᱠᱷᱟ ᱦᱩᱭ ᱜᱚᱫ ᱟᱠᱟᱱᱟ᱾ ᱦᱮᱸ, ᱦᱮᱸ᱾ ᱦᱚᱸᱜᱼᱚᱭ ᱡᱮ ᱵᱟᱲᱦᱟᱣ ᱤᱫᱤᱜ ᱠᱟᱱᱟ, ᱟᱨ ᱱᱚᱣᱟ ᱨᱮᱱᱟᱜ ᱚᱡᱮ ᱫᱚ ᱪᱮᱫ? ᱚᱡᱮ ᱫᱚ ᱟᱹᱰᱤ ᱨᱚᱠᱚᱢ ᱜᱮ ᱦᱩᱭ ᱫᱟᱲᱮᱭᱟᱜᱼᱟ᱾ ᱡᱮᱢᱚᱱ ᱯᱟᱹᱦᱤᱞ ᱠᱷᱚᱱ ᱱᱮᱛᱟᱨ ᱫᱚ ᱚᱱᱮ ᱦᱚᱲᱢᱚ ᱞᱟᱹᱭᱛᱮ ᱠᱟᱹᱴᱤᱡ ᱦᱚᱲᱟᱜ ᱥᱚᱪᱮᱛᱚᱱ ᱦᱩᱭ ᱠᱟᱱᱟ᱾ ᱟᱫᱚ ᱚᱱᱟ ᱠᱷᱟᱹᱛᱤᱨ ᱛᱮ ᱚᱱᱮ ᱡᱚᱠᱷᱚᱱ ᱜᱮ ᱱᱟᱥᱮᱱᱟᱜ ᱮ ᱵᱟᱹᱲᱤᱡ ᱮ ᱵᱩᱡᱷᱟᱹᱣ ᱮᱫᱟ, ᱩᱱᱠᱷᱟᱱ ᱜᱮ ᱰᱟᱠᱛᱟᱨ ᱠᱚ ᱥᱮᱫ ᱮ ᱪᱟᱞᱟᱜ ᱠᱟᱱᱟ, ᱪᱮᱫᱟᱜ ᱵᱷᱟᱞᱟ ᱱᱚᱝᱠᱟ ᱫᱚᱧ ᱵᱩᱡᱷᱟᱹᱣ ᱮᱫᱟ ᱥᱮ ᱪᱮᱫ, ᱠᱤᱝᱵᱟ ᱟᱡ ᱚᱱᱠᱟ ᱵᱟᱭ ᱵᱩᱡᱷᱟᱹᱣ ᱨᱮᱦᱚᱸ ᱟᱡ ᱨᱮᱱ ᱜᱷᱟᱨᱚᱸᱡᱽ ᱨᱮᱱ ᱡᱟᱦᱟᱸᱭ ᱠᱚ, ᱩᱱᱠᱩ ᱠᱟᱹᱴᱤᱡ ᱚᱥᱩᱵᱤᱫᱷᱟ ᱨᱮ ᱧᱮᱞᱮᱫ ᱠᱚ ᱠᱷᱟᱱ ᱜᱮ ᱩᱱᱠᱩ ᱦᱚᱸᱭ ᱤᱫᱤᱭᱮᱫ ᱠᱚᱣᱟ᱾ ᱦᱚᱸᱜᱼᱚᱭ ᱡᱮ ᱠᱟᱹᱴᱤᱡ ᱥᱚᱪᱮᱛᱚᱱ ᱟᱠᱟᱱᱟ ᱵᱚᱱ, ᱦᱚᱲᱢᱚ ᱡᱤᱣᱤ ᱥᱮᱫ ᱛᱮ ᱠᱟᱹᱴᱤᱡ ᱥᱚᱪᱮᱛᱚᱱ ᱦᱮᱡ ᱟᱠᱟᱱᱟ᱾ ᱚᱱᱟ ᱢᱤᱫᱴᱟᱝ᱾ ᱟᱨ ᱢᱤᱫᱴᱟᱝ ᱫᱚ ᱦᱩᱭᱩᱜ ᱠᱟᱱᱟ ᱡᱮ ᱱᱚᱜᱼᱚᱭ ᱢᱤᱫᱴᱟᱝ ᱜᱷᱟᱨᱚᱸᱡᱽ ᱡᱚᱠᱷᱚᱱ ᱛᱚᱞ ᱮᱱᱟ, ᱥᱤ ᱯᱩᱨᱩᱥ ᱟᱹᱠᱤᱱ ᱵᱟᱨ ᱦᱚᱲ ᱠᱤᱱ ᱛᱟᱦᱮᱸᱭᱮᱱᱟ, ᱤᱱᱠᱟᱹ ᱤᱱᱠᱟᱹ ᱛᱮ ᱟᱹᱠᱤᱱᱟᱜ ᱜᱷᱟᱨᱚᱸᱡᱽ ᱨᱮ ᱟᱹᱠᱤᱱ ᱨᱮᱱ ᱠᱚ ᱦᱩᱭᱮᱱᱟ ᱢᱤᱫ ᱵᱟᱨ, ᱦᱮᱸ, ᱤᱱᱠᱟᱹ ᱫᱚ ᱜᱤᱫᱽᱨᱟᱹ ᱯᱤᱫᱽᱨᱟᱹ ᱵᱟᱨ, ᱠᱚᱠᱚ ᱦᱮᱸ, ᱦᱩᱭᱩᱜ, ᱵᱟᱨ ᱯᱮ ᱦᱩᱭᱮᱱᱟ ᱠᱚ᱾ ᱩᱱᱠᱩ ᱟᱨᱚ ᱠᱤᱱ ᱜᱚᱝ ᱠᱮᱫ ᱠᱚᱣᱟ ᱥᱮ ᱠᱤᱱ ᱦᱚᱲ ᱡᱚᱲᱟᱫ ᱠᱚᱣᱟ, ᱟᱨᱚ ᱞᱟᱹᱛᱤ ᱯᱩᱛᱤ ᱮᱢᱟᱱ ᱠᱚᱠᱚ ᱦᱩᱭᱮᱱᱟ᱾ ᱱᱚᱜᱼᱚᱭ ᱡᱮ ᱢᱤᱫᱴᱟᱝ ᱜᱷᱟᱨᱚᱸᱡᱽ ᱨᱮ ᱵᱟᱨ ᱠᱮ ᱵᱟᱨ ᱵᱟᱲᱦᱟᱜ ᱠᱟᱱᱟ, ᱢᱮᱱᱠᱷᱟᱱ ᱪᱮᱫ ᱞᱮᱠᱟ ᱦᱩᱭᱩᱜ ᱠᱟᱱᱟ, ᱚᱱᱟ ᱫᱚ ᱵᱮᱥ ᱠᱤᱪᱷᱩ ᱥᱚᱢᱚᱭ ᱚᱱᱟ ᱵᱟᱹᱰ ᱨᱮᱭᱟᱜ ᱤᱭᱟᱹ ᱫᱚ ᱛᱟᱦᱮᱱ ᱠᱟᱱᱟ᱾ ᱦᱚᱸᱜᱼᱚ ᱱᱟ ᱠᱚᱜᱮ ᱦᱩᱭᱩᱜ ᱠᱟᱱᱟ ᱢᱤᱫᱴᱟᱝ ᱢᱟᱹᱱᱢᱤ ᱵᱟᱲᱦᱟᱜ ᱨᱮᱭᱟᱜ ᱟᱪᱪᱷᱟ, ᱚᱡᱮ᱾ ᱢᱟᱹᱱᱢᱤ ᱦᱚᱸᱜᱼᱚ ᱱᱚᱝᱠᱟ ᱠᱚ ᱵᱟᱹᱰ ᱤᱫᱤ ᱞᱮᱱᱠᱷᱟᱱ, ᱦᱚᱲ ᱞᱮᱠᱟ ᱦᱚᱸᱜᱼᱚ ᱱᱚᱝᱠᱟ ᱵᱟᱲᱦᱟᱣ ᱤᱫᱤ ᱞᱮᱱᱠᱷᱟᱱ, ᱱᱚᱣᱟ ᱫᱚ ᱢᱤᱫ ᱫᱤᱱ ᱦᱤᱞᱳᱜ ᱵᱚᱛᱚᱨᱟᱱᱟᱜ ᱞᱮᱠᱟ ᱛᱤᱸᱜᱩᱱᱟ᱾ ᱦᱚᱸᱜᱼᱚ ᱱᱚᱣᱟ ᱥᱚᱪᱮᱛᱚᱱ ᱦᱚᱲ ᱴᱷᱮᱱ ᱛᱤᱱᱟᱹᱜ ᱢᱮᱱᱟᱜᱼᱟ? ᱛᱤᱱᱟᱹᱜ ᱠᱚ ᱥᱚᱪᱮᱛᱚᱱᱚᱛᱟ ᱛᱤᱱᱟᱹᱜ ᱢᱮᱱᱟᱜ ᱛᱟᱠᱚᱣᱟ? ᱱᱚᱣᱟ ᱥᱚᱪᱮᱛᱚᱱ ᱫᱚ ᱛᱤᱱᱟᱹᱜ ᱦᱩᱭᱩᱜᱼᱟ, ᱥᱟᱭᱠᱟᱲᱟ 60 ᱜᱟᱱ ᱦᱚᱲ ᱠᱟᱹᱴᱤᱡ ᱠᱚ ᱤᱭᱟᱹᱭᱮᱫᱟ, ᱡᱟᱦᱟᱸᱭ ᱱᱟᱥᱮᱱᱟᱜ ᱚᱞᱚᱜ ᱯᱟᱲᱦᱟᱣ ᱥᱮᱫ ᱥᱮ ᱤᱭᱟᱹ ᱥᱮᱫ ᱛᱮ ᱠᱚ ᱞᱟᱦᱟᱣ ᱠᱟᱱᱟ, ᱚᱱᱟ ᱥᱚᱪᱮᱛᱚᱱ, ᱩᱱᱠᱩ ᱠᱟᱹᱴᱤᱡ ᱠᱚ ᱥᱚᱪᱮᱛᱚᱱᱚᱜ ᱠᱟᱱᱟ᱾ ᱟᱨ ᱵᱟᱝᱠᱷᱟᱱ ᱫᱚ ᱚᱱᱮ ᱠᱚ ᱢᱮᱱᱫᱟ, ᱦᱮᱸ, ᱪᱟᱸᱫᱚ ᱵᱚᱸᱜᱟᱭ ᱮᱢᱚᱜ ᱠᱟᱱᱟ, ᱟᱫᱚ ᱪᱤᱠᱟᱹᱭᱟ? ᱦᱚᱸᱜᱼᱚᱭ ᱡᱮ ᱟᱵᱚ ᱵᱚᱱ ᱞᱟᱹᱭᱫᱟ ᱪᱟᱸᱫᱚ ᱵᱚᱸᱜᱟᱭ ᱮᱢᱚᱜ ᱠᱟᱱᱟ, ᱪᱤᱠᱟᱹᱭᱟᱵᱚᱱ, ᱚᱱᱟ ᱫᱚ ᱚᱱᱟ ᱢᱟᱹᱱᱢᱤ ᱵᱟᱹᱰᱟᱹᱜ ᱨᱮᱱᱟᱜ ᱥᱚᱪᱮᱛᱚᱱ ᱨᱮᱱᱟᱜ ᱚᱵᱷᱟᱵᱽ ᱠᱷᱟᱹᱛᱤᱨ᱾ ᱦᱮᱸ, ᱦᱮᱸ, ᱥᱚᱪᱮᱛᱚᱱ ᱨᱮᱭᱟᱜ ᱚᱵᱷᱟᱵᱽ ᱠᱷᱟᱹᱛᱤᱨ ᱚᱱᱠᱟ ᱵᱚᱱ ᱞᱟᱹᱭ ᱫᱟᱵᱚᱱ᱾ ᱢᱮᱱᱠᱷᱟᱱ ᱜᱚᱵᱷᱢᱮᱱᱴ ᱯᱟᱦᱴᱟ ᱠᱷᱚᱱ ᱡᱟᱦᱟᱸ ᱡᱳᱡᱚᱱᱟ ᱠᱚ ᱢᱮᱱᱟᱜᱼᱟ, ᱯᱟᱱᱛᱷᱟ ᱠᱚ ᱢᱮᱱᱟᱜᱼᱟ, ᱡᱮᱢᱚᱱ ᱯᱷᱮᱢᱮᱞᱤ ᱯᱞᱮᱱᱤᱝ ᱢᱮᱱᱟᱜᱼᱟ, ᱦᱚᱸᱜᱼᱚ ᱱᱚᱝᱠᱟᱱᱟᱜ ᱡᱟᱦᱟᱸ, ᱚᱱᱟ ᱠᱚ ᱛᱤᱱᱟᱹᱜ ᱢᱟᱹᱱᱢᱤ ᱠᱚ ᱟᱯᱱᱟᱨ ᱮᱫᱟ ᱠᱚ? ᱟᱯᱱᱟᱨᱮᱫ ᱜᱮᱭᱟ ᱠᱚ ᱠᱤᱪᱷᱩ ᱠᱤᱪᱷᱩ ᱡᱟᱭᱜᱟ ᱨᱮᱫᱚ᱾ ᱡᱮᱢᱚᱱ ᱟᱭᱳ ᱦᱚᱲ ᱠᱚ ᱚᱸᱰᱮ ᱠᱚ ᱪᱟᱞᱟᱜ ᱠᱟᱱᱟ ᱠᱚ, ᱩᱱᱠᱩ ᱤᱭᱟᱹ ᱠᱚ, ᱦᱮᱞᱛᱷ ᱣᱟᱨᱠᱟᱨ, ᱩᱱᱠᱩ ᱫᱤᱫᱤᱢᱩᱱᱤ ᱠᱚᱠᱚ ᱪᱟᱞᱟᱜ ᱠᱟᱱᱟ, ᱵᱩᱡᱷᱟᱹᱣ ᱵᱟᱲᱟᱭᱮᱫ ᱠᱚᱣᱟ ᱠᱚ ᱡᱮ ᱱᱟᱣᱟ ᱦᱚᱲ ᱠᱚ ᱦᱤᱡᱩᱜ ᱞᱟᱹᱜᱤᱫᱚᱜ ᱠᱟᱱᱟ᱾ ᱚᱱᱟ ᱠᱷᱟᱹᱛᱤᱨ ᱡᱮ ᱪᱟᱸᱫᱚ ᱪᱟᱸᱫᱚ ᱥᱮ 2 ᱪᱟᱸᱫᱚ 3 ᱪᱟᱸᱫᱚ ᱯᱚᱨ ᱯᱚᱨ ᱦᱚᱲᱢᱚ ᱡᱤᱣᱤ ᱤᱭᱟᱹ ᱪᱮᱠᱟᱯ ᱞᱟᱹᱜᱤᱫ ᱪᱟᱞᱟᱜ ᱛᱟᱵᱚᱱ ᱯᱮ᱾ ᱚᱠᱚᱭᱟᱜ ᱪᱮᱫ ᱦᱚᱲᱢᱚ ᱨᱮ ᱠᱚᱢᱛᱤ ᱢᱮᱱᱟᱜ ᱛᱟᱭᱟ, ᱵᱟᱱᱟᱨ ᱦᱚᱲ ᱥᱮᱫ ᱛᱮᱜᱮ, ᱟᱭᱳ ᱥᱮ ᱩᱱᱤ ᱡᱟᱦᱟᱸᱭ ᱦᱤᱡᱩᱜ ᱠᱟᱱᱟᱭ ᱵᱟᱞᱮ ᱜᱤᱫᱟᱹᱨ, ᱩᱱᱤᱭᱟᱜ ᱦᱚᱲᱢᱚ ᱥᱮᱫ ᱛᱮᱦᱚᱸ ᱥᱚᱪᱮᱛᱚᱱ ᱞᱟᱹᱜᱤᱫ ᱛᱮ ᱠᱤᱪᱷᱩ ᱨᱟᱱ ᱢᱩᱨᱜᱟᱹᱱ ᱮᱢᱟᱱ ᱠᱚ, ᱚᱱᱟ ᱠᱚᱫᱚ ᱵᱤᱱ ᱯᱚᱭᱥᱟ ᱛᱮᱠᱚ ᱮᱢᱟᱣᱟᱠᱚ ᱠᱟᱱᱟ᱾ ᱟᱨ ᱱᱚᱜᱼᱚᱭ ᱡᱮ ᱟᱹᱰᱤ ᱞᱮᱠᱟᱱ ᱠᱚ ᱚᱱᱟ ᱥᱟᱦᱟᱡᱽᱡᱚ ᱠᱚ ᱮᱢᱟ ᱠᱚ ᱠᱟᱱᱟ, ᱡᱟᱦᱟᱸᱭ ᱵᱟᱠᱚ ᱥᱚᱪᱮᱛᱚᱱ ᱟᱠᱟᱱᱟ ᱩᱱᱠᱩ ᱫᱚ ᱪᱟᱞᱟᱣ ᱪᱟᱞᱟᱣ ᱛᱮᱠᱚ ᱞᱟᱹᱭ ᱵᱩᱡᱷᱟᱹᱣ ᱟᱠᱚ ᱞᱟᱹᱭ ᱵᱩᱡᱷᱟᱹᱣ ᱟᱠᱚ ᱠᱟᱱᱟ᱾ ᱟᱪᱪᱷᱟ, ᱦᱚᱸᱜᱼᱚᱭ ᱡᱮ ᱢᱟᱹᱱᱢᱤ ᱵᱟᱹᱰ ᱵᱟᱲᱦᱟᱣ ᱤᱫᱤᱜ ᱠᱟᱱᱟ, ᱦᱚᱲ ᱞᱮᱠᱟ ᱵᱟᱲᱦᱟᱣ ᱤᱫᱤᱜ ᱠᱟᱱᱟ, ᱦᱚᱸᱜᱼᱚ ᱱᱚᱝᱠᱟ ᱜᱮ ᱵᱟᱲᱦᱟᱣ ᱤᱫᱤ ᱞᱮᱱᱠᱷᱟᱱ, ᱠᱤᱪᱷᱩ ᱥᱮᱨᱢᱟ ᱢᱟᱲᱟᱝ ᱨᱮᱜᱮ ᱵᱚᱱ ᱟᱸᱡᱚᱢ ᱟᱠᱟᱫᱟ ᱵᱚᱱ ᱡᱮ ᱵᱷᱟᱨᱚᱛ ᱫᱤᱥᱚᱢ ᱨᱮ 100 ᱠᱳᱴᱤ ᱢᱟᱹᱱᱢᱤ ᱢᱮᱱᱟᱜ ᱵᱚᱱᱟ᱾ ᱟᱨ ᱱᱚᱜᱼᱚᱭ ᱛᱮᱦᱮᱧ ᱞᱮᱠᱟᱱ ᱢᱟᱹᱦᱤᱛ ᱨᱮ ᱞᱟᱹᱭ ᱫᱟᱠᱚ 125 ᱠᱳᱴᱤ ᱵᱚᱱ ᱵᱟᱲᱦᱟᱣ ᱟᱠᱟᱱᱟ᱾ ᱱᱚᱜᱼᱚᱭ ᱡᱮ ᱵᱟᱹᱭ ᱵᱟᱹᱭ ᱛᱮ ᱵᱟᱲᱦᱟᱣ ᱤᱫᱤᱜ ᱠᱟᱱᱟ, ᱦᱚᱸᱜᱼᱚ ᱱᱚᱝᱠᱟ ᱜᱮ ᱵᱟᱲᱦᱟᱣ ᱤᱫᱤ ᱞᱮᱱᱠᱷᱟᱱ ᱪᱮᱫ ᱪᱮᱫ ᱟᱱᱟᱴ ᱠᱚ ᱦᱩᱭ ᱫᱟᱲᱮᱭᱟᱜᱼᱟ? ᱟᱱᱟᱴ ᱫᱚ ᱟᱹᱰᱤ ᱢᱟᱨᱟᱝ ᱜᱮ ᱦᱩᱭ ᱫᱟᱲᱮᱭᱟᱜᱼᱟ᱾ ᱡᱮᱞᱮᱠᱟ, ᱡᱮᱢᱚᱱ ᱦᱚᱲ ᱫᱚᱵᱚᱱ ᱵᱟᱲᱦᱟᱣ ᱪᱟᱞᱟᱜ ᱠᱟᱱᱟ, ᱢᱮᱱᱠᱷᱟᱱ ᱟᱵᱚᱣᱟᱜ ᱱᱚᱣᱟ ᱫᱷᱟᱹᱨᱛᱤ, ᱫᱷᱟᱹᱨᱛᱤ ᱫᱚ ᱦᱟᱱᱮ ᱛᱤᱱ ᱡᱚᱠᱷᱚᱱ ᱜᱮ ᱫᱷᱟᱹᱨᱛᱤ ᱛᱮᱭᱟᱨ ᱟᱠᱟᱱᱟ, ᱩᱱ ᱛᱤᱱ ᱢᱟᱨᱟᱝ ᱛᱟᱦᱮᱸ ᱠᱟᱱᱟ, ᱤᱱ ᱢᱟᱨᱟᱝ ᱜᱮ ᱫᱷᱟᱹᱨᱛᱤ ᱫᱚ ᱢᱮᱱᱟᱜᱼᱟ᱾ ᱦᱮᱸ, ᱱᱚᱰᱮ ᱡᱮ ᱛᱟᱦᱮᱱ ᱞᱟᱹᱜᱤᱫ ᱥᱮ ᱱᱚᱜᱼᱚᱭ ᱡᱮ ᱱᱩᱱᱟᱹᱜ ᱦᱚᱲ ᱵᱚᱱ ᱵᱟᱲᱦᱟᱣ ᱪᱟᱞᱟᱜ ᱠᱟᱱᱟ, ᱱᱩᱠᱩᱣᱟᱜ ᱫᱚ ᱡᱚᱢᱟᱜ ᱞᱟᱜᱟᱜᱼᱟ᱾ ᱟᱫᱚ ᱡᱚᱢᱟᱜ ᱫᱚ ᱚᱠᱟ ᱠᱷᱚᱱ ᱵᱚᱱ ᱧᱟᱢᱟ? ᱚᱸᱰᱮ ᱱᱚᱣᱟ ᱫᱷᱟᱹᱨᱛᱤ ᱪᱮᱛᱟᱱ ᱨᱮᱵᱚᱱ ᱟᱨᱡᱟᱣᱟ, ᱛᱚᱵᱮ ᱛᱚᱵᱚᱱ ᱧᱟᱢᱟ᱾ ᱢᱮᱱᱠᱷᱟᱱ ᱚᱱᱟ ᱫᱚ ᱵᱟᱝ ᱵᱟᱲᱦᱟᱜ ᱠᱟᱱ ᱛᱟᱵᱚᱱᱟ, ᱡᱮᱢᱚᱱ ᱛᱟᱦᱮᱸ ᱠᱟᱱᱟ ᱤᱱᱠᱟᱹ ᱜᱮ ᱢᱮᱱᱟᱜᱼᱟ᱾ ᱟᱫᱚ ᱚᱱᱟ ᱵᱟᱹᱲᱛᱤ ᱦᱚᱲ ᱫᱚ ᱞᱟᱹᱜᱤᱫ ᱫᱚ ᱡᱚᱢᱟᱜ ᱧᱟᱢᱛᱮ ᱟᱹᱰᱤ ᱮᱴᱠᱮᱴᱚᱬᱮ ᱧᱟᱢᱚᱜᱚᱜᱼᱟ᱾ ᱚᱱᱟ ᱪᱷᱟᱰᱟ ᱱᱚᱜᱼᱚᱭ ᱚᱲᱟᱜ ᱫᱩᱣᱟᱹᱨ, ᱦᱮᱸ, ᱛᱟᱦᱮᱱ ᱴᱷᱟᱶ᱾ ᱦᱮᱸ, ᱛᱟᱦᱮᱱ ᱴᱷᱟᱶ᱾ ᱚᱱᱟ ᱦᱚᱸ ᱦᱟᱸᱰᱮ ᱱᱟᱰᱮ ᱠᱩᱢᱵᱟᱹ ᱠᱩᱲᱭᱟᱹ, ᱱᱚᱜᱼᱚᱭ ᱡᱮ ᱵᱚᱭᱦᱟ ᱵᱚᱭᱦᱟ ᱢᱤᱫᱴᱷᱮᱱ ᱫᱚ ᱢᱤᱫᱴᱟᱝ ᱟᱯᱟᱛ ᱨᱮᱱ ᱯᱮᱭᱟ ᱥᱮ ᱵᱟᱨᱭᱟ ᱦᱚᱯᱚᱱ, ᱢᱤᱫᱴᱟᱝ ᱚᱲᱟᱜ ᱨᱮᱜᱮ ᱩᱱᱠᱤᱱ ᱫᱚᱠᱤᱱ ᱦᱟᱨᱟᱣ ᱟᱠᱟᱱᱟ, ᱢᱮᱱᱠᱷᱟᱱ ᱡᱚᱠᱷᱚᱱ ᱜᱮ ᱟᱹᱠᱤᱱ ᱩᱱᱠᱤᱱ ᱠᱤᱱ ᱥᱚᱝᱥᱟᱨᱟᱱᱟ, ᱩᱱᱫᱚ ᱟᱫᱚ ᱢᱤᱫᱴᱷᱮᱱ ᱫᱚ ᱵᱟᱹᱠᱤᱱ ᱛᱟᱦᱮᱸ ᱠᱟᱱᱟ, ᱩᱱᱫᱚ ᱚᱲᱟᱜ ᱰᱤᱸᱰᱟᱹ ᱟᱨᱚ ᱟᱞᱟᱫᱟᱜ ᱠᱟᱱᱟ᱾ ᱚᱱᱟ ᱢᱤᱫᱴᱟᱝ ᱚᱡᱮ᱾ ᱟᱨ ᱢᱤᱫᱴᱟᱝ ᱚᱡᱮ ᱫᱚ ᱦᱩᱭᱩᱜ ᱠᱟᱱᱟ, ᱱᱚᱜᱼᱚᱭ ᱡᱮ ᱦᱟᱸᱰᱮ ᱱᱟᱰᱮ ᱵᱚᱱ ᱵᱟᱹᱲᱚᱜ ᱠᱟᱱᱟ, ᱟᱫᱚ ᱚᱱᱟ ᱞᱟᱹᱜᱤᱫ ᱛᱮ ᱡᱟᱦᱟᱸ ᱜᱮᱢ ᱪᱟᱞᱟᱜ, ᱚᱸᱰᱮ ᱜᱮᱢ ᱧᱮᱞᱟ ᱡᱮ ᱦᱟᱴᱮᱢ ᱪᱟᱞᱟᱜ, ᱵᱟᱡᱟᱨᱮᱢ ᱪᱟᱞᱟᱜ, ᱥᱮ ᱱᱚᱜᱼᱚᱭ ᱡᱮ ᱦᱟᱱᱛᱮ ᱱᱟᱛᱮ ᱵᱚᱱ ᱫᱟᱬᱟᱱ ᱠᱟᱱᱟ, ᱵᱟᱥ ᱠᱚᱨᱮ, ᱴᱨᱮᱱ ᱠᱚᱨᱮ, ᱜᱚᱴᱟ ᱜᱮ ᱵᱷᱤᱲ᱾ ᱥᱮ ᱱᱚᱜᱼᱚᱭ ᱡᱮ ᱱᱮᱛᱟᱨ ᱫᱚ ᱡᱮᱱᱚ ᱥᱮᱪᱮᱫ ᱦᱟᱛᱟᱣ ᱞᱟᱹᱜᱤᱫ ᱛᱮ ᱦᱟᱱᱮ ᱵᱤᱫᱽᱫᱟᱹᱜᱟᱲ ᱠᱚᱨᱮ ᱵᱚᱱ ᱪᱟᱞᱟᱜ ᱠᱟᱱᱟ, ᱚᱸᱰᱮ ᱦᱚᱸ ᱦᱳᱭ ᱟᱢ ᱫᱚ ᱢᱟᱲᱟᱝ ᱛᱮᱢ ᱪᱟᱞᱟᱣ ᱞᱮᱱᱠᱷᱟᱱᱮᱢ ᱧᱟᱢᱟ᱾ ᱪᱟᱹᱠᱨᱤ ᱵᱟᱹᱠᱨᱤ ᱨᱮᱦᱚᱸ᱾ ᱪᱟᱹᱠᱨᱤ ᱵᱟᱹᱠᱨᱤ ᱢᱟ ᱦᱮᱸ ᱜᱮ, ᱢᱮᱱᱠᱷᱟᱱ ᱱᱚᱜᱼᱚᱭ ᱡᱮ ᱚᱞᱚᱜ ᱯᱟᱲᱦᱟᱣ ᱵᱚᱱ ᱜᱤᱫᱟᱹᱨ ᱵᱚᱱ ᱪᱮᱫ ᱦᱚᱪᱚ ᱠᱚᱣᱟ, ᱚᱱᱟ ᱞᱟᱹᱜᱤᱫ ᱛᱮᱦᱚᱸ ᱦᱟᱱᱮ ᱡᱮ ᱢᱤᱫᱴᱟᱝ ᱜᱤᱫᱟᱹᱨ ᱱᱚᱜᱼᱚᱭ ᱡᱮ ᱱᱤᱛᱚᱜ ᱡᱮ ᱯᱟᱥ ᱠᱮᱫᱟᱭ, ᱢᱟᱫᱽᱫᱷᱚᱢᱤᱠᱮ ᱯᱟᱥ ᱠᱮᱫᱟ, ᱩᱱᱤ ᱱᱟᱦᱟᱜ ᱤᱧ ᱚᱠᱟᱨᱤᱧ ᱩᱱᱤᱧ ᱟᱨᱚ ᱪᱮᱛᱟᱱ ᱫᱷᱟᱯ ᱤᱧ ᱥᱮᱪᱮᱫ ᱤᱧ ᱦᱟᱛᱟᱣ ᱦᱚᱪᱚᱭᱮᱭᱟ, ᱚᱱᱟ ᱞᱟᱹᱜᱤᱫ ᱛᱮ ᱦᱟᱸᱜ ᱟᱫᱚ ᱩᱱ ᱠᱷᱚᱱ ᱟᱫᱚ ᱡᱟᱹᱯᱤᱫ ᱵᱟᱹᱱᱩᱜ ᱟᱱᱟᱝ ᱡᱮ ᱚᱠᱟᱨᱮ ᱪᱮᱫ ᱞᱮᱠᱟ ᱠᱟᱛᱮᱧ ᱤᱭᱟᱹᱭᱮᱫᱟ᱾ ᱱᱚᱣᱟ ᱫᱚ ᱱᱚᱜᱼᱚᱭ ᱦᱚᱲ ᱵᱟᱹᱲᱛᱤ ᱠᱷᱟᱹᱛᱤᱨ ᱜᱮ ᱦᱩᱭᱩᱜ ᱠᱟᱱᱟ᱾ ᱟᱭᱢᱟ ᱜᱚᱴᱟᱝ ᱟᱱᱟᱴ ᱨᱮᱱᱟᱜ ᱠᱟᱛᱷᱟᱢ ᱞᱟᱹᱭ ᱠᱮᱫᱟ᱾ ᱯᱳᱭᱞᱳ ᱛᱚᱢ ᱞᱟᱹᱭ ᱠᱮᱫᱟ ᱛᱟᱦᱮᱱ ᱴᱷᱟᱶ ᱨᱮᱱᱟᱜ ᱢᱤᱫᱴᱟᱝ ᱟᱱᱟᱴ ᱦᱩᱭᱩᱜᱼᱟ, ᱦᱮᱸ, ᱡᱚᱢ ᱧᱩ ᱨᱮᱱᱟᱜ ᱟᱱᱟᱴ ᱦᱩᱭᱩᱜᱼᱟ, ᱜᱤᱫᱽᱨᱟᱹ ᱯᱤᱫᱽᱨᱟᱹ ᱠᱚ ᱚᱞᱚᱜ ᱥᱮᱬᱟ ᱨᱮ ᱟᱱᱟᱴ ᱦᱩᱭᱩᱜᱼᱟ, ᱦᱮᱸ᱾ ᱛᱟᱨᱯᱚᱨᱮ ᱩᱱᱠᱩ ᱜᱤᱫᱽᱨᱟᱹ ᱠᱚᱣᱟᱜ ᱪᱟᱹᱠᱨᱤ ᱧᱟᱢ ᱨᱮ ᱢᱤᱫᱴᱟᱝ ᱠᱚᱢᱯᱤᱴᱤᱥᱚᱱ ᱵᱟᱲᱦᱟᱜ ᱠᱟᱱᱟ, ᱦᱮᱸ, ᱢᱟᱱᱮ ᱦᱚᱲ ᱞᱮᱠᱟ ᱵᱟᱲᱦᱟᱜ ᱠᱟᱱᱟ, ᱠᱚᱢᱯᱤᱴᱤᱥᱚᱱ ᱦᱚᱸ ᱵᱟᱲᱦᱟᱜ ᱠᱟᱱᱟ᱾ ᱦᱚᱸᱜᱼᱚ ᱱᱟ ᱠᱚᱨᱮ ᱟᱱᱟᱴ ᱦᱩᱭᱩᱜᱼᱟ᱾ ᱢᱤᱫᱴᱟᱝ ᱜᱷᱟᱨᱚᱸᱡᱽ ᱨᱮ ᱥᱤ ᱯᱩᱨᱩᱥ ᱢᱮᱱᱟᱜ ᱠᱤᱱᱟ, ᱩᱱᱠᱤᱱᱟᱜ ᱠᱤᱪᱷᱩ ᱦᱟᱥᱟ ᱡᱟᱭᱜᱟ ᱢᱮᱱᱟᱜ ᱛᱟᱹᱠᱤᱱᱟ, ᱟᱹᱠᱤᱱ ᱨᱮᱱ ᱯᱚᱱᱭᱟ ᱜᱤᱫᱽᱨᱟᱹ, ᱦᱮᱸ, ᱦᱮᱸ᱾ ᱯᱩᱱ ᱦᱚᱲ ᱴᱷᱮᱱ ᱵᱷᱟᱜᱽ ᱮᱱᱟ᱾ ᱟᱵᱟᱨ ᱩᱱᱠᱩ ᱠᱚ ᱵᱟᱹᱦᱩ ᱠᱤᱱ, ᱦᱮᱸ, ᱩᱱᱠᱩ ᱵᱟᱯᱞᱟ ᱦᱩᱭᱮᱱ ᱛᱟᱠᱚᱣᱟ, ᱩᱱᱠᱩ ᱨᱮᱱ ᱟᱵᱟᱨ ᱡᱩᱫᱤ ᱚᱱᱠᱟ ᱯᱮᱭᱟ ᱯᱩᱱᱭᱟ ᱠᱟᱛᱮ ᱜᱤᱫᱽᱨᱟᱹ ᱠᱚ ᱦᱩᱭᱩᱜᱼᱟ, ᱦᱮᱸ᱾ ᱛᱟᱦᱚᱞᱮ ᱦᱚᱸᱜᱼᱚᱭ ᱡᱮ ᱦᱟᱥᱟ ᱠᱨᱚᱢᱚᱥᱚ ᱵᱷᱟᱜᱽ ᱤᱫᱤ ᱠᱟᱛᱮ ᱮᱠᱫᱚᱢ ᱦᱩᱰᱤᱧ ᱤᱫᱤᱜ ᱠᱟᱱᱟ᱾ ᱦᱮᱸ, ᱮᱠᱫᱚᱢ ᱠᱟᱹᱴᱤᱡ ᱠᱟᱹᱴᱤᱡ ᱪᱟᱵᱟᱜ ᱠᱟᱱᱟ᱾ ᱢᱟᱹᱱᱢᱤ ᱵᱟᱹᱰ ᱠᱷᱟᱹᱛᱤᱨ ᱦᱚᱸᱜᱼᱚ ᱱᱟ ᱠᱚ ᱟᱱᱟᱴ ᱱᱤᱛᱚᱜ ᱟᱵᱚ ᱥᱟᱢᱟᱝ ᱨᱮ ᱧᱮᱞᱚᱜ ᱠᱟᱱᱟ᱾ ᱛᱟᱦᱚᱞᱮ ᱚᱱᱟ ᱠᱚᱫᱚ ᱟᱹᱰᱤ ᱵᱚᱛᱚᱨᱟᱱ ᱟᱱᱟᱴ ᱠᱟᱱᱟ᱾ ᱦᱮᱸ᱾ ᱡᱚᱢᱟᱜ ᱡᱩᱫᱤ ᱵᱟᱵᱚᱱ ᱧᱟᱢᱟ, ᱛᱟᱦᱮᱱ ᱴᱷᱟᱶ ᱡᱩᱫᱤ ᱵᱟᱵᱚᱱ ᱧᱟᱢᱟ, ᱦᱚᱸᱜᱼᱚᱭ ᱡᱮ ᱜᱤᱫᱽᱨᱟᱹ ᱠᱚ ᱚᱞᱚᱜ ᱥᱮᱬᱟ ᱨᱮᱱᱟᱜ ᱡᱟᱭᱜᱟ ᱡᱩᱫᱤ ᱵᱟᱠᱚ ᱧᱟᱢᱟ, ᱪᱟᱹᱠᱨᱤ ᱵᱟᱹᱠᱨᱤ ᱦᱚᱸ ᱡᱩᱫᱤ ᱵᱟᱠᱚ ᱧᱟᱢᱟ, ᱛᱟᱦᱚᱞᱮ ᱛᱚ ᱦᱚᱸᱜᱼᱚ ᱱᱟ ᱢᱟᱹᱱᱢᱤ ᱵᱟᱹᱰᱚᱜ ᱠᱟᱱ, ᱦᱚᱸᱜᱼᱚ ᱱᱟ ᱫᱚ ᱟᱵᱚ ᱴᱮᱠᱟᱣ ᱫᱟᱨᱟᱢ ᱦᱩᱭᱩᱜ ᱛᱟᱵᱚᱱᱟ᱾ ᱴᱮᱠᱟᱣ ᱫᱟᱨᱟᱢ ᱦᱩᱭᱩᱜᱼᱟ᱾ ᱪᱮᱫ ᱞᱮᱠᱟ ᱠᱟᱛᱮ ᱵᱚᱱ ᱴᱮᱠᱟᱣ ᱫᱟᱨᱟᱢ ᱫᱟᱲᱮᱭᱟᱜᱼᱟ? ᱴᱮᱠᱟᱣ ᱫᱟᱨᱟᱢ ᱫᱚ ᱟᱵᱚ ᱫᱚ ᱦᱟᱸᱜ ᱴᱮᱠᱟᱣ ᱫᱟᱨᱟᱢ ᱫᱚ ᱪᱮᱫ ᱞᱮᱠᱟ, ᱡᱟᱦᱟᱸᱭ ᱵᱟᱠᱚ ᱥᱚᱪᱮᱛᱚᱱᱟ, ᱟᱵᱚᱣᱟᱜ ᱴᱮᱠᱟᱣ ᱫᱟᱨᱟᱢ ᱵᱚᱞᱛᱮ ᱫᱚ ᱩᱱᱠᱩ ᱜᱮ ᱦᱚᱲ ᱠᱚᱵᱚᱱ ᱵᱩᱡᱷᱟᱹᱣ ᱠᱚᱣᱟ᱾ ᱤᱱᱟᱹ ᱛᱮᱫᱚ ᱚᱞ ᱵᱮᱞ ᱛᱟᱞᱟᱛᱮ ᱦᱩᱭᱩᱜ, ᱥᱮ ᱱᱚᱜᱼᱚᱭ ᱡᱮ ᱦᱚᱨ ᱰᱟᱦᱟᱨ ᱡᱟᱦᱟᱸ ᱠᱚᱨᱮ ᱜᱮᱵᱚᱱ ᱧᱟᱯᱟᱢ ᱠᱟᱱᱟ, ᱥᱮ ᱱᱚᱜᱼᱚᱭ ᱯᱮᱲᱟ ᱚᱲᱟᱜ, ᱡᱟᱦᱟᱱᱟᱜ ᱫᱚᱨᱵᱟᱨ ᱠᱟᱨᱵᱟᱨ ᱵᱚᱱ ᱧᱟᱯᱟᱢ ᱠᱟᱱᱟ, ᱚᱱᱟ ᱠᱚᱨᱮ ᱡᱟᱦᱟᱱᱟᱜ ᱦᱚᱸᱜᱼᱚ ᱱᱚᱝᱠᱟᱱ ᱡᱤᱱᱤᱥ ᱩᱱᱠᱩ ᱫᱚ ᱞᱟᱹᱭ ᱵᱩᱡᱷᱟᱹᱣ ᱟᱠᱚ ᱦᱩᱭᱩᱜᱼᱟ ᱡᱮ ᱤᱧ ᱟᱯᱮᱧ ᱡᱟᱦᱟᱸᱭ ᱠᱚᱧ ᱧᱟᱢ ᱟᱠᱟᱫ ᱯᱮᱭᱟ, ᱟᱯᱮ ᱡᱟᱦᱟᱸᱧ ᱵᱩᱡᱷᱟᱹᱣᱮᱫ ᱯᱮᱭᱟ, ᱟᱯᱮ ᱦᱚᱸ ᱚᱱᱠᱟ ᱜᱮ ᱟᱨᱚ ᱮᱴᱟᱜ ᱠᱚᱦᱚᱸ ᱱᱚᱝᱠᱟ ᱵᱩᱡᱷᱟᱹᱣ ᱠᱚ ᱛᱟᱵᱚᱱ ᱯᱮ᱾ ᱦᱚᱸᱜᱼᱚ ᱱᱟ ᱠᱚᱫᱚ, ᱦᱚᱸᱜᱼᱚ ᱱᱟ ᱠᱚ ᱮᱴᱠᱮᱴᱚᱬᱮ ᱦᱟᱸᱜ ᱵᱚᱱ ᱧᱟᱢᱟ᱾ ᱢᱟᱹᱱᱢᱤ ᱵᱟᱹᱰ ᱞᱮᱱᱠᱷᱟᱱ ᱪᱮᱫ ᱞᱮᱠᱟᱱ ᱟᱱᱟᱴ ᱠᱚ ᱦᱩᱭ ᱫᱟᱲᱮᱭᱟᱜᱼᱟ, ᱚᱱᱟ ᱠᱚ ᱵᱩᱡᱷᱟᱹᱣ, ᱚᱱᱟ ᱠᱚᱵᱚᱱ ᱵᱩᱡᱷᱟᱹᱣ ᱠᱚᱣᱟ᱾ ᱵᱩᱡᱷᱟᱹᱣ ᱦᱚᱪᱚ ᱠᱚᱣᱟ᱾ ᱦᱮᱸ᱾ ᱱᱮᱛᱟᱨ ᱢᱟ ᱟᱵᱚ ᱥᱟᱱᱟᱢ ᱟᱛᱳ ᱨᱮᱜᱮ ᱠᱞᱟᱵᱽ ᱠᱚ ᱢᱮᱱᱟᱜ ᱛᱟᱵᱚᱱᱟ᱾ ᱱᱚᱜᱼᱚᱭ ᱡᱮ ᱢᱟᱹᱱᱢᱤ ᱵᱟᱹᱰᱚᱜ ᱠᱟᱱᱟ ᱠᱚ, ᱚᱱᱟ ᱴᱮᱠᱟᱣ ᱫᱟᱨᱟᱢ ᱞᱟᱹᱜᱤᱫ ᱱᱚᱜᱼᱚ ᱱᱚᱝᱠᱟᱱ ᱠᱞᱟᱵᱽ ᱠᱚᱣᱟᱜ ᱠᱤ ᱡᱟᱦᱟᱱᱟᱜ ᱚᱱᱠᱟ ᱠᱟᱹᱢᱤ ᱦᱚᱨᱟ ᱦᱩᱭ ᱫᱟᱲᱮᱭᱟᱜᱼᱟ? ᱦᱮᱸ, ᱦᱩᱭ ᱫᱟᱲᱮᱭᱟᱜᱼᱟ᱾ ᱪᱮᱫᱟᱜ ᱵᱟᱝ? ᱱᱚᱜᱼᱚᱭ ᱡᱮ ᱩᱱᱠᱩ ᱫᱚ ᱠᱞᱟᱵᱽ ᱫᱚ ᱪᱮᱫ, ᱟᱭᱟᱜ ᱴᱚᱴᱷᱟ ᱨᱮ ᱡᱟᱦᱟᱸ ᱟᱛᱳ ᱠᱚ ᱦᱮᱱᱟᱜᱼᱟ, ᱥᱮ ᱟᱭᱟᱜ ᱢᱤᱫᱴᱟᱝ ᱟᱛᱳ ᱜᱮ ᱩᱱᱤ ᱠᱞᱟᱵᱽ ᱡᱩᱫᱤ ᱚᱱᱟ ᱜᱮᱭ ᱵᱩᱡᱷᱟᱹᱣ ᱫᱟᱲᱮᱭᱟᱠᱚᱣᱟ, ᱟᱭᱟᱜ ᱡᱟᱦᱟᱸ ᱟᱛᱳ ᱨᱮᱭᱟᱜ ᱠᱞᱟᱵᱽ ᱠᱟᱱᱟ, ᱚᱱᱟ ᱜᱮ ᱟᱹᱰᱤ ᱢᱟᱨᱟᱝ ᱠᱟᱹᱢᱤ᱾ ᱟᱭᱢᱟ ᱜᱚᱴᱟᱝ ᱯᱟᱱᱛᱷᱟᱢ ᱞᱟᱹᱭ ᱠᱮᱫᱟ, ᱚᱞ ᱵᱮᱞ ᱨᱮᱱᱟᱜ ᱠᱟᱛᱷᱟᱢ ᱞᱟᱹᱭ ᱠᱮᱫᱟ᱾ ᱛᱟᱦᱞᱮ ᱱᱚᱜᱼᱚᱭ ᱡᱮ ᱚᱞ ᱵᱮᱞ ᱨᱮᱱᱟᱜ ᱠᱟᱛᱷᱟᱢ ᱞᱟᱹᱭ ᱮᱫᱟ, ᱦᱚᱸᱜᱼᱚ ᱱᱟ ᱠᱚ ᱵᱮᱯᱟᱨ ᱨᱮᱫᱚ ᱛᱟᱦᱞᱮ ᱚᱱᱚᱞᱤᱭᱟᱹ ᱠᱚᱣᱟᱜ ᱢᱤᱫᱴᱟᱝ ᱟᱸᱜᱤᱵᱷᱟᱨ ᱢᱮᱱᱟᱜᱼᱟ᱾ ᱦᱮᱸ, ᱚᱱᱚᱞᱤᱭᱟᱹ ᱠᱚᱣᱟᱜ ᱦᱚᱸ ᱟᱸᱜᱤᱵᱷᱟᱨ ᱢᱮᱱᱟᱜᱼᱟ᱾ ᱱᱚᱜᱼᱚᱭ ᱡᱮ ᱢᱟᱹᱱᱢᱤ ᱠᱚ ᱵᱟᱹᱰᱚᱜ ᱠᱟᱱᱟ, ᱱᱚᱣᱟ ᱴᱮᱠᱟᱣ ᱫᱟᱨᱟᱢ ᱞᱟᱹᱜᱤᱫ ᱪᱮᱫ ᱞᱮᱠᱟ ᱛᱮᱵᱚᱱ ᱴᱮᱠᱟᱣ ᱫᱟᱨᱟᱢᱟ, ᱦᱚᱸᱜᱼᱚ ᱱᱚᱝᱠᱟᱱ ᱚᱱᱚᱬᱦᱮ ᱠᱚ, ᱠᱟᱹᱦᱱᱤ ᱠᱚ, ᱚᱱᱚᱞ ᱠᱚ ᱡᱩᱫᱤ ᱠᱚ ᱚᱞ ᱥᱚᱫᱚᱨᱟᱠᱚ, ᱱᱚᱣᱟ ᱦᱚᱸ ᱢᱤᱫᱴᱟᱝ ᱠᱟᱹᱢᱤ ᱨᱮ ᱞᱟᱜᱟᱣ ᱫᱟᱲᱮᱭᱟᱜᱼᱟ᱾ ᱱᱮ ᱦᱚᱲ ᱠᱚᱣᱟᱜ ᱪᱮᱫ ᱞᱮᱠᱟᱱ ᱟᱸᱜᱤᱵᱷᱟᱨ ᱦᱩᱭ ᱞᱟᱹᱠ ᱠᱟᱱᱟ? ᱦᱮᱸ, ᱱᱮ ᱦᱚᱲ ᱠᱚᱣᱟᱜ ᱦᱚᱸ ᱚᱱᱠᱟ ᱜᱮ, ᱡᱟᱦᱟᱸᱭ ᱢᱮᱱ ᱢᱮᱱᱛᱮ, ᱜᱟᱞᱢᱟᱨᱟᱣ ᱜᱟᱞᱢᱟᱨᱟᱣ ᱛᱮ ᱟᱹᱰᱤ ᱨᱚᱠᱚᱢ ᱠᱟᱛᱷᱟ ᱦᱤᱡᱩᱜᱼᱟ ᱛᱚ, ᱚᱱᱟ ᱠᱚ ᱠᱟᱛᱷᱟ ᱥᱚᱸᱜᱮ ᱱᱚᱣᱟ ᱠᱚᱦᱚᱸ ᱜᱟᱞᱢᱟᱨᱟᱣ ᱢᱮᱥᱟᱭ ᱦᱩᱭᱩᱜᱼᱟ᱾ ᱟᱪᱪᱷᱟ, ᱢᱟᱹᱱᱢᱤ ᱠᱚ ᱵᱟᱹᱰᱟᱹᱜ ᱠᱟᱱᱟ, ᱱᱚᱣᱟ ᱪᱮᱫ ᱞᱮᱠᱟ ᱵᱚᱱ ᱴᱮᱠᱟᱣ ᱫᱟᱨᱟᱢᱟ? ᱱᱚᱣᱟ ᱫᱚ ᱴᱮᱠᱟᱣ ᱫᱟᱨᱟᱢ ᱫᱚᱨᱠᱟᱨ ᱠᱟᱱ ᱛᱟᱵᱚᱱᱟ᱾ ᱟᱨ ᱱᱚᱜᱼᱚᱭ ᱡᱮ ᱱᱮᱛᱟᱨ ᱫᱚ ᱦᱩᱭᱩᱜ ᱠᱟᱱᱟ, ᱟᱹᱰᱤ ᱜᱮ ᱦᱚᱲ ᱱᱚᱜᱼᱚᱭ ᱡᱮᱢᱚᱱ ᱨᱳᱜᱽ ᱟᱡᱟᱨ ᱯᱟᱹᱦᱤᱞ ᱠᱷᱚᱱ ᱫᱚ ᱟᱹᱰᱤ ᱵᱟᱹᱲᱛᱤ ᱟᱠᱟᱱᱟ᱾ ᱟᱫᱚ ᱦᱚᱸᱜᱼᱚ ᱱᱟ ᱫᱚ ᱡᱟᱦᱟᱸ ᱦᱟᱸᱜ ᱵᱚᱱ ᱢᱮᱱᱫᱟ ᱡᱮ ᱦᱚᱸᱜᱼᱚᱭ ᱜᱚᱴᱟ ᱫᱷᱟᱹᱨᱛᱤ ᱜᱮ ᱫᱩᱥᱚᱱᱚᱜ ᱠᱟᱱᱟ, ᱦᱚᱸᱜᱼᱚ ᱱᱟ ᱠᱷᱟᱹᱛᱤᱨ ᱛᱮᱦᱚᱸ ᱵᱟᱹᱲᱛᱤ ᱠᱟᱱᱟ᱾ ᱱᱚᱜᱼᱚᱭ ᱡᱮ ᱚᱠᱥᱤᱡᱮᱱ ᱨᱮᱭᱟᱜ ᱚᱵᱷᱟᱵᱽ ᱦᱩᱭᱩᱜ ᱠᱟᱱᱟ, ᱚᱱᱮ ᱯᱟᱹᱦᱤᱞ ᱨᱮᱜᱮᱧ ᱞᱟᱹᱭ ᱠᱮᱫ ᱫᱚ, ᱱᱤᱭᱟᱹ ᱫᱷᱟᱹᱨᱛᱤ ᱫᱚ ᱤᱱᱠᱟᱹ ᱜᱮ ᱢᱮᱱᱟᱜᱼᱟ᱾ ᱚᱱᱟ ᱫᱚ ᱵᱟᱝ, ᱦᱚᱲ ᱫᱚ, ᱤᱭᱟᱹ ᱫᱚᱵᱚᱱ ᱵᱟᱹᱰ ᱪᱟᱞᱟᱜ ᱠᱟᱱᱟ, ᱢᱮᱱᱠᱷᱟᱱ ᱫᱷᱟᱹᱨᱛᱤ ᱨᱮᱭᱟᱜ ᱤᱭᱟᱹ ᱫᱚ ᱤᱱᱠᱟᱹ ᱜᱮ ᱦᱮᱱᱟᱜᱼᱟ, ᱚᱱᱟ ᱫᱚ ᱵᱟᱝ ᱵᱟᱹᱰᱚᱜ ᱠᱟᱱᱟ᱾ ᱚᱱᱟᱨᱮ ᱡᱟᱦᱟᱸ ᱚᱠᱥᱤᱡᱮᱱ ᱦᱮᱱᱟᱜᱼᱟ, ᱤᱱᱟᱹᱜᱮ ᱠᱚᱢᱚᱜ ᱠᱟᱱᱟ᱾ ᱚᱱᱟ ᱟᱨ ᱢᱤᱫᱴᱟᱝ, ᱟᱨ ᱦᱚᱸᱜᱼᱚᱭ ᱡᱮ ᱦᱚᱲ ᱟᱨ ᱫᱟᱨᱮ ᱨᱚᱦᱚᱭ, ᱫᱟᱨᱮ ᱦᱚᱲ ᱠᱚᱵᱚᱱ ᱢᱟᱜ ᱮᱫᱟ, ᱢᱮᱱᱠᱷᱟᱱ ᱨᱚᱦᱚᱭ ᱫᱚ ᱚᱱᱟ ᱦᱤᱥᱟᱹᱵ ᱵᱟᱵᱚᱱ ᱨᱚᱦᱚᱭ ᱮᱫᱟ᱾ ᱱᱮᱛᱟᱨ ᱫᱚ ᱟᱭᱢᱟ ᱡᱟᱭᱜᱟ ᱠᱚᱨᱮ ᱜᱮ ᱚᱱᱠᱟᱱᱟᱜ ᱦᱮᱞᱛᱷ ᱥᱮᱱᱴᱟᱨ ᱠᱚ ᱢᱮᱱᱟᱜ ᱛᱟᱵᱚᱱᱟ᱾ ᱚᱱᱟ ᱦᱮᱞᱛᱷ ᱥᱮᱱᱴᱟᱨ ᱯᱟᱦᱴᱟ ᱠᱷᱚᱱ ᱦᱚᱸ ᱚᱱᱟ ᱯᱷᱮᱢᱮᱞᱤ ᱯᱞᱮᱱᱤᱝ ᱵᱟᱵᱚᱫ ᱛᱮ ᱡᱩᱫᱤ ᱦᱚᱲ ᱠᱚ ᱵᱩᱡᱷᱟᱹᱣ ᱠᱚᱣᱟ, ᱛᱟᱦᱚᱞᱮ ᱠᱤ ᱚᱱᱟ ᱠᱟᱹᱢᱤ ᱨᱮ ᱞᱟᱜᱟᱣ ᱫᱟᱲᱮᱭᱟᱜᱼᱟ? ᱦᱮᱸ, ᱮᱠᱫᱚᱢ ᱞᱟᱜᱟᱜᱼᱟ᱾ ᱴᱮᱠᱟᱣ ᱫᱟᱨᱟᱢ ᱠᱟᱹᱢᱤ ᱨᱮ ᱞᱟᱜᱟᱜᱼᱟ᱾ ᱢᱟᱱᱚᱛᱤᱭᱟᱹ ᱢᱟᱱᱰᱤ, ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱢᱟᱹᱱᱢᱤ ᱵᱟᱹᱰᱚᱜ ᱠᱟᱱ ᱦᱚᱲ ᱞᱮᱠᱷᱟ ᱫᱚ ᱵᱚᱛᱚᱨᱟᱱᱟᱜ ᱠᱟᱱᱟ᱾ ᱱᱚᱣᱟ ᱥᱟᱛᱟᱢ ᱤᱫᱤ ᱠᱟᱛᱮᱫ ᱟᱹᱰᱤ ᱜᱚᱱᱚᱝᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱛᱟᱦᱚᱞᱮ ᱠᱷᱟᱱ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱵᱟᱹᱰᱚᱜ ᱠᱟᱱ ᱦᱚᱲ ᱞᱮᱠᱷᱟ ᱫᱚ ᱵᱚᱛᱚᱨᱟᱱᱟᱜ ᱠᱟᱱᱟ᱾ ᱱᱤᱭᱟᱹ ᱵᱟᱵᱚᱛ ᱛᱮ ᱠᱩᱠᱞᱤ ᱨᱚᱯᱚᱲ ᱯᱮ ᱟᱸᱡᱚᱢ ᱠᱮᱫᱟ ᱢᱟᱭᱟ ᱢᱟᱱᱰᱤ ᱥᱟᱶ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱩᱪᱷᱟᱹᱱᱚᱜᱼᱟ ᱟᱸᱡᱚᱢᱤᱭᱟᱹ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱟᱥᱟᱲ ᱥᱟᱱ ᱡᱟᱨᱜᱮ ᱡᱟᱹᱯᱩᱫ ᱡᱩᱨᱤ ᱛᱤᱧᱮ ᱥᱤᱭᱚᱜ ᱠᱟᱱ, ᱡᱩᱨᱤ ᱛᱤᱧᱮ ᱥᱤᱭᱚᱜ ᱠᱟᱱ ᱦᱤᱢᱟᱞ ᱵᱟᱹᱭᱦᱟᱹᱲ ᱨᱮ, ᱡᱩᱨᱤ ᱛᱤᱧᱮ ᱥᱤᱭᱚᱜ ᱠᱟᱱ ᱦᱤᱢᱟᱞ ᱵᱟᱹᱭᱦᱟᱹᱲ ᱨᱮ᱾ ᱟᱥᱟᱲ ᱥᱟᱱ ᱡᱟᱨᱜᱮ ᱡᱟᱹᱯᱩᱫ ᱡᱩᱨᱤ ᱛᱤᱧᱮ ᱥᱤᱭᱚᱜ ᱠᱟᱱ, ᱡᱩᱨᱤ ᱛᱤᱧᱮ ᱥᱤᱭᱚᱜ ᱠᱟᱱ ᱦᱤᱢᱟᱞ ᱵᱟᱹᱭᱦᱟᱹᱲ ᱨᱮ, ᱡᱩᱨᱤ ᱛᱤᱧᱮ ᱥᱤᱭᱚᱜ ᱠᱟᱱ ᱦᱤᱢᱟᱞ ᱵᱟᱹᱭᱦᱟᱹᱲ ᱨᱮ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱡᱤᱭᱚᱱ ᱫᱚ ᱵᱟᱧᱪᱟᱣ ᱛᱟᱢ, ᱡᱤᱭᱚᱱ ᱫᱚ ᱫᱩᱞᱟᱹᱲ ᱟᱛᱟᱢ, ᱰᱨᱟᱜᱽ ᱥᱮᱫ ᱫᱚ ᱟᱞᱚ ᱟᱛᱟᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾